ᱠᱷᱮᱨᱣᱟᱞ ᱵᱚᱝᱥ ᱫᱷᱚᱨᱚᱢ ᱯᱩᱛᱷᱤ ᱫᱚ ᱚᱠᱚᱭ ᱚᱞ ᱟᱠᱟᱫᱟ? ᱚᱯᱥᱮᱱ ᱮ ᱨᱮ ᱢᱮᱱᱟᱜᱼᱟ ᱨᱟᱢᱫᱟᱥ ᱴᱩᱰᱩ, ᱵᱤ ᱥᱟᱫᱷᱩ ᱨᱟᱢᱪᱟᱸᱫᱽ ᱢᱩᱨᱢᱩ, ᱥᱤ ᱯᱚᱱᱰᱤᱛ ᱨᱚᱜᱷᱩᱱᱟᱛᱷ ᱢᱩᱨᱢᱩ, ᱰᱤ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ ᱨᱟᱢᱫᱟᱥ ᱴᱩᱰᱩ᱾ 2 ᱱᱚᱢᱵᱚᱨ, ᱠᱷᱮᱨᱣᱟᱞ ᱵᱚᱝᱥ ᱫᱷᱚᱨᱚᱢ ᱯᱩᱛᱷᱤ ᱚᱠᱟ ᱥᱮᱨᱢᱟ ᱪᱷᱟᱯᱟ ᱟᱠᱟᱱᱟ? ᱚᱯᱥᱮᱱ ᱮ ᱨᱮ ᱢᱮᱱᱟᱜᱼᱟ 1890 ᱥᱟᱞᱮ, ᱵᱤ 1895 ᱥᱟᱞᱮ, ᱥᱤ 1900 ᱥᱟᱞᱮ, ᱰᱤ 1905 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ 1895 ᱥᱟᱞᱮ᱾ 3 ᱱᱚᱢᱵᱚᱨ, ᱞᱤᱴᱟᱹ ᱜᱚᱰᱮᱛ ᱯᱩᱛᱷᱤ ᱫᱚ ᱚᱠᱚᱭ ᱚᱞ ᱟᱠᱟᱫᱟ? ᱚᱯᱥᱮᱱ ᱮ ᱨᱮ ᱢᱮᱱᱟᱜᱼᱟ ᱨᱟᱭᱟ ᱥᱚᱨᱮᱱ, ᱵᱤ ᱥᱟᱫᱷᱩ ᱨᱟᱢᱪᱟᱸᱫᱽ ᱢᱩᱨᱢᱩ, ᱥᱤ ᱵᱟᱵᱩᱞᱟᱞ ᱢᱩᱨᱢᱩ, ᱰᱤ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ ᱥᱟᱫᱷᱩ ᱨᱟᱢᱪᱟᱸᱫᱽ ᱢᱩᱨᱢᱩ᱾ 4 ᱱᱚᱢᱵᱚᱨ, ᱚᱞ ᱪᱤᱠᱤ ᱚᱠᱟ ᱥᱮᱨᱢᱟ ᱛᱩᱢᱟᱹᱞ ᱟᱠᱟᱱᱟ? ᱚᱯᱥᱮᱱ ᱮ ᱨᱮ ᱢᱮᱱᱟᱜᱼᱟ 1920 ᱨᱮ, ᱵᱤ 1925 ᱨᱮ, ᱥᱤ 1940 ᱨᱮ, ᱰᱤ 1942 ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ 1925 ᱥᱟᱞᱮ ᱨᱮ᱾ 5 ᱱᱚᱢᱵᱚᱨ, ᱯᱚᱱᱰᱤᱛ ᱨᱚᱜᱷᱩᱱᱟᱛᱷ ᱢᱩᱨᱢᱩ ᱵᱤᱫᱩ ᱪᱟᱸᱫᱟᱱ ᱯᱩᱛᱷᱤ ᱚᱠᱟ ᱥᱮᱨᱢᱟᱭ ᱚᱞ ᱟᱠᱟᱫᱟ? ᱚᱯᱥᱮᱱ ᱮ ᱨᱮ ᱢᱮᱱᱟᱜᱼᱟ 1952 ᱥᱟᱞᱮ, ᱵᱤ 1960 ᱥᱟᱞᱮ, ᱥᱤ 1965 ᱥᱟᱞᱮ, ᱰᱤ 1970 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ 1952 ᱥᱟᱞᱮ᱾ 6 ᱱᱚᱢᱵᱚᱨ, ᱦᱟᱲᱢᱟ ᱟᱛᱳ ᱯᱩᱛᱷᱤ ᱫᱚ ᱤᱝᱨᱮᱡᱤ ᱯᱟᱹᱨᱥᱤ ᱠᱷᱚᱱ ᱥᱟᱱᱛᱷᱟᱞᱤ ᱯᱟᱹᱨᱥᱤ ᱛᱮ ᱚᱠᱚᱭ ᱚᱞ ᱞᱮᱫᱟ? ᱚᱯᱥᱮᱱ ᱮ ᱨᱮ ᱢᱮᱱᱟᱜᱼᱟ ᱨᱩᱵᱤᱱ ᱨᱩᱥᱮᱱ ᱠᱤᱥᱠᱩ, ᱵᱤ ᱨᱮ ᱢᱮᱱᱟᱜᱼᱟ ᱵᱤᱨᱟᱢ ᱦᱟᱸᱥᱫᱟ, ᱥᱤ ᱨᱮ ᱢᱮᱱᱟᱜᱼᱟ ᱟᱨᱱᱮᱥ ᱥᱚᱨᱮᱱ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ ᱨᱩᱵᱤᱱ ᱨᱩᱥᱮᱱ ᱠᱤᱥᱠᱩ᱾ 7 ᱱᱚᱢᱵᱚᱨ, ᱯᱤ ᱳ ᱵᱳᱰᱤᱝ ᱫᱚ ᱚᱠᱟ ᱥᱮᱨᱢᱟᱭ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 20 ᱚᱠᱴᱳᱵᱚᱨ 1865, ᱵᱤ ᱨᱮ ᱢᱮᱱᱟᱜᱼᱟ 30 ᱚᱠᱴᱳᱵᱚᱨ 1865, ᱥᱤ ᱨᱮ ᱢᱮᱱᱟᱜᱼᱟ 2 ᱱᱚᱵᱷᱮᱢᱵᱚᱨ 1865, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ 2 ᱱᱚᱵᱷᱮᱢᱵᱚᱨ 1865᱾ 8 ᱱᱚᱢᱵᱚᱨ, ᱯᱤ ᱳ ᱵᱳᱰᱤᱝ ᱫᱚ ᱚᱠᱟ ᱫᱤᱥᱚᱢ ᱨᱮᱱᱮ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱱᱚᱨᱣᱮ, ᱵᱤ ᱨᱮ ᱢᱮᱱᱟᱜᱼᱟ ᱤᱴᱞᱤ, ᱥᱤ ᱨᱮ ᱢᱮᱱᱟᱜᱼᱟ ᱨᱳᱢ, ᱰᱤ ᱨᱮ ᱢᱮᱱᱟᱜᱼᱟ ᱡᱮᱨᱩᱥᱟᱞᱮᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱱᱚᱨᱣᱮ ᱫᱤᱥᱚᱢ ᱨᱮᱱ᱾ 9 ᱱᱚᱢᱵᱚᱨ, ᱯᱤ ᱳ ᱵᱳᱰᱤᱝ ᱵᱷᱟᱨᱚᱛ ᱫᱤᱥᱚᱢ ᱛᱮ ᱛᱤᱥ ᱮ ᱦᱮᱡ ᱞᱮᱱᱟ? ᱚᱯᱥᱮᱱ ᱮ ᱨᱮ ᱢᱮᱱᱟᱜᱼᱟ 16 ᱡᱟᱱᱩᱣᱟᱨᱤ 1890, ᱵᱤ ᱨᱮ ᱢᱮᱱᱟᱜᱼᱟ 16 ᱢᱟᱨᱪ 1890, ᱥᱤ ᱨᱮ ᱢᱮᱱᱟᱜᱼᱟ 16 ᱟᱜᱚᱥᱴ 1890, ᱰᱤ ᱨᱮ ᱢᱮᱱᱟᱜᱼᱟ 16 ᱰᱤᱥᱮᱢᱵᱚᱨ 1890᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 16 ᱡᱟᱱᱩᱣᱟᱨᱤ 1890᱾ 10 ᱱᱚᱢᱵᱚᱨ, ᱵᱳᱰᱤᱝ ᱫᱚ ᱛᱤᱱᱟᱹᱜ ᱥᱮᱨᱢᱟ ᱵᱷᱟᱨᱚᱛ ᱫᱤᱥᱚᱢ ᱨᱮᱭ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ 44 ᱥᱮᱨᱢᱟ, ᱵᱤ ᱨᱮ ᱢᱮᱱᱟᱜᱼᱟ 32 ᱥᱮᱨᱢᱟ, ᱥᱤ 22 ᱥᱮᱨᱢᱟ, ᱰᱤ 12 ᱥᱮᱨᱢᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ 44 ᱥᱮᱨᱢᱟ, ᱚᱯᱥᱮᱱ ᱮ᱾